ᱡᱟᱦᱟᱸᱭ ᱜᱮ ᱢᱤᱫ ᱦᱚᱲ ᱞᱟᱭᱤᱱ ᱨᱮ ᱮᱢᱟ ᱠᱚ ᱯᱮᱥᱮ᱾ ᱢᱤᱫ ᱦᱚᱲ ᱞᱟᱭᱤᱱ ᱨᱮ᱾ ᱮᱭ, ᱟᱢ ᱞᱟᱭᱤᱱ ᱠᱚ ᱢᱮ᱾ ᱱᱚᱰᱮ ᱞᱟᱭᱤᱱ ᱠᱚ᱾ ᱵᱟᱝᱟ, ᱞᱟᱭᱤᱱ ᱠᱚ᱾ ᱱᱚᱰᱮ ᱟᱵᱚᱱ ᱢᱟᱲᱟᱝᱟ᱾ ᱦᱮᱸ᱾ ᱟᱢ ᱵᱟᱜᱮᱞ ᱚᱸᱰᱮ ᱞᱟᱭᱤᱱ ᱠᱚ᱾ ᱚᱸᱰᱮ ᱞᱟᱭᱤᱱ ᱠᱚ᱾ ᱱᱩᱠᱩ ᱦᱟᱱᱛᱮ ᱨᱮ ᱠᱚ ᱫᱩᱲᱩᱵ ᱠᱟᱱᱟ᱾ ᱱᱚᱰᱮ ᱱᱮᱛᱟᱨ ᱫᱚ ᱟᱫᱚ ᱯᱟᱞᱮ ᱤᱭᱩᱴᱩᱵᱽ ᱢᱟᱫᱽᱫᱷᱚᱢ ᱠᱷᱚᱱᱟᱜ ᱡᱚᱛᱚ ᱵᱚᱱ ᱵᱟᱲᱟᱭ ᱟᱠᱟᱫ ᱜᱮᱭᱟ, ᱛᱮᱦᱮᱧ ᱢᱟ ᱟᱵᱚ ᱠᱷᱮᱨᱣᱟᱲ ᱥᱚᱢᱟᱡᱽ, ᱢᱟᱱᱮ ᱢᱮᱱᱠᱷᱟᱱ ᱥᱟᱱᱛᱟᱲ ᱥᱚᱢᱟᱡᱽ ᱨᱮ ᱟᱹᱰᱤ ᱢᱟᱨᱟᱝ ᱫᱩᱠ ᱵᱚᱞᱚ ᱟᱠᱟᱱᱟ᱾ ᱪᱮᱫᱟᱜ ᱠᱤ ᱟᱵᱚᱣᱟᱜ ᱥᱮᱫᱟᱭ ᱟᱹᱜᱤᱞ ᱦᱟᱯᱲᱟᱢ ᱠᱚᱣᱟᱜ ᱡᱟᱝ ᱵᱟᱦᱟ ᱛᱩᱯᱩᱱᱟᱭ ᱥᱳᱱᱟᱢᱩᱦᱤ ᱵᱟᱹᱨᱱᱤᱜᱷᱟᱴ ᱨᱮ ᱪᱷᱟᱹᱛᱤᱠ ᱠᱚ ᱜᱟᱹᱬᱩ ᱢᱩᱨᱛᱤ ᱠᱚ ᱵᱮᱱᱟᱣ ᱟᱠᱟᱫ ᱵᱚᱱᱟ᱾ ᱚᱱᱟ ᱵᱤᱨᱳᱫᱷ ᱛᱮ ᱠᱚᱞᱮᱠᱴᱚᱨ ᱥᱟᱞᱟᱜ ᱧᱟᱯᱟᱢ ᱠᱚ ᱦᱩᱭᱱᱟ, ᱮᱥᱰᱤᱯᱤ ᱚᱯᱷᱤᱥ ᱨᱮ ᱫᱩᱯᱲᱩᱵ ᱠᱚ ᱦᱩᱭᱱᱟ᱾ ᱛᱮᱦᱮᱧ ᱚᱱᱠᱟ ᱫᱤᱱ ᱛᱟᱦᱮᱸ ᱠᱟᱱᱟ, ᱟᱵᱚ ᱡᱤᱞᱟ ᱠᱚᱞᱮᱠᱴᱚᱨ ᱚᱯᱷᱤᱥ ᱨᱮ ᱯᱟᱵᱽᱞᱤᱠ ᱦᱤᱭᱟᱨᱤᱝ, ᱡᱟᱦᱟᱸ ᱫᱚ ᱢᱮᱛᱟᱜ ᱠᱟᱱᱟ ᱜᱨᱤᱵᱷᱮᱱᱥ, ᱚᱵᱷᱤᱡᱳᱜᱽ ᱯᱨᱚᱠᱳᱥᱴᱷᱚ ᱨᱮ, ᱚᱸᱰᱮ ᱞᱮ ᱧᱟᱯᱟᱢ ᱠᱮᱫᱟ ᱡᱚᱛᱚ ᱠᱚ᱾ ᱚᱸᱰᱮ ᱜᱟᱞᱢᱟᱨᱟᱣ ᱠᱟᱛᱮ ᱱᱚᱣᱟ ᱟᱵᱚᱣᱟᱜ ᱱᱟᱦᱟᱜ ᱵᱷᱚᱵᱤᱥᱥᱚᱛ ᱵᱤᱪᱟᱹᱨ ᱟᱪᱟᱨ ᱫᱚ ᱱᱚᱣᱟ ᱫᱚ ᱥᱚᱵ ᱠᱚᱞᱮᱠᱴᱚᱨ ᱥᱟᱨ ᱛᱟᱹᱠᱤᱱ ᱠᱤᱱ ᱮᱢ ᱟᱠᱟᱫ ᱠᱤᱱᱟ, ᱩᱱᱠᱤᱱ ᱜᱮ ᱱᱟᱦᱟᱜ ᱱᱤᱛᱚᱜ ᱦᱮᱸᱰᱨᱟ ᱠᱤᱱ ᱢᱮᱱᱛᱮ ᱛᱮᱦᱮᱧᱟᱜ ᱜᱟᱞᱢᱟᱨᱟᱣ ᱱᱤᱭᱟᱹ ᱴᱷᱟᱹᱣᱠᱟᱹ ᱟᱠᱟᱱᱟ᱾ ᱟᱨ ᱱᱩᱠᱤᱱ ᱜᱮ ᱱᱟᱦᱟᱜ ᱠᱤᱱ ᱧᱮᱞᱟ ᱟᱹᱠᱤᱱᱟᱜ ᱠᱟᱹᱢᱤ ᱦᱚᱨᱟ ᱛᱮ ᱡᱟᱦᱟᱸ ᱠᱤᱱ ᱫᱟᱲᱮᱭᱟᱜᱼᱟ᱾ ᱥᱟᱶᱛᱮ ᱱᱚᱝᱠᱟ ᱨᱚᱯᱚᱲ ᱦᱩᱭᱱᱟ, ᱠᱚᱞᱮᱠᱴᱚᱨ ᱢᱮᱱᱟᱜᱼᱟ, ᱟᱯᱮ ᱠᱳᱨᱴ ᱨᱮ ᱵᱟᱯᱮ ᱠᱮᱥᱮᱜᱼᱟ, ᱟᱫᱚ ᱞᱤᱧ ᱢᱮᱛᱟᱣ ᱠᱟᱱᱟ, ᱡᱮᱦᱮᱛᱩ ᱠᱚ ᱟᱯᱮ ᱠᱚ ᱢᱮᱱᱟᱜ ᱞᱮᱭᱟ ᱱᱚᱣᱟ ᱥᱤᱰᱩᱞ ᱮᱨᱤᱭᱟ ᱨᱮ, ᱟᱯᱮ ᱠᱚ ᱱᱤᱛᱚᱜ ᱟᱞᱮ ᱨᱮᱱ ᱢᱩᱠᱷᱤᱭᱟᱹ ᱠᱟᱱᱟ ᱯᱮ, ᱟᱨ ᱵᱟᱯᱮ ᱫᱟᱲᱮᱭᱟᱜ ᱠᱷᱟᱱ ᱢᱟ ᱠᱳᱨᱴ ᱢᱟ ᱪᱮᱫ ᱦᱟᱭ ᱠᱳᱨᱴ ᱥᱩᱯᱨᱤᱢ ᱠᱳᱨᱴ ᱦᱚᱸᱞᱮ ᱪᱟᱞᱟᱜ ᱜᱮᱭᱟ᱾ ᱛᱚ ᱟᱯᱮ ᱪᱮᱛᱟᱱ ᱨᱮ ᱵᱷᱚᱨᱥᱟ ᱢᱮᱱᱟᱜᱼᱟ, ᱞᱳᱠᱟᱞ ᱯᱟᱵᱽᱞᱤᱠ ᱪᱮᱛᱟᱱ ᱨᱮ, ᱟᱯᱮ ᱢᱟᱱᱮ ᱮᱰᱢᱤᱱᱤᱥᱴᱨᱮᱥᱚᱱ ᱪᱮᱛᱟᱱ ᱨᱮ᱾ ᱛᱚ ᱱᱚᱣᱟ ᱟᱯᱮᱭᱟᱜ ᱯᱟᱣᱟᱨ ᱢᱮᱱᱟᱜᱼᱟ, ᱱᱤᱛ ᱦᱟᱹᱵᱤᱡ ᱱᱚᱣᱟ ᱯᱮ ᱫᱟᱲᱮᱭᱟᱜᱼᱟ, ᱟᱨ ᱡᱩᱫᱤ ᱵᱟᱝ ᱫᱟᱲᱮ ᱯᱮ ᱞᱟᱹᱭᱟ, ᱛᱟᱦᱚᱞᱮ ᱢᱟᱲᱟᱝ ᱥᱮᱫ ᱞᱮ ᱢᱟᱲᱟᱝ ᱜᱮᱭᱟ ᱢᱮᱱᱛᱮ ᱜᱟᱞᱢᱟᱨᱟᱣ ᱴᱷᱟᱹᱣᱠᱟᱹ ᱟᱠᱟᱱ ᱛᱟᱦᱮᱱᱟ᱾ ᱱᱤᱛᱚᱜ ᱛᱮᱦᱮᱧᱟᱜ ᱠᱟᱹᱢᱤ ᱦᱚᱨᱟ ᱫᱚ ᱱᱚᱣᱟ ᱠᱮᱥ ᱨᱮᱱᱟᱜ ᱥᱚᱵ ᱠᱚᱞᱮᱠᱴᱚᱨ ᱜᱚᱢᱠᱮ ᱛᱟᱹᱠᱤᱱ ᱱᱟᱦᱟᱜ ᱥᱟᱨ ᱛᱟᱹᱠᱤᱱ ᱠᱚ ᱮᱢ ᱟᱠᱟᱫ ᱠᱤᱱᱟ᱾ ᱟᱨ ᱱᱤᱛᱚᱜ ᱩᱱᱠᱤᱱ ᱦᱟᱸᱜ ᱪᱮᱫ ᱠᱤᱱ ᱪᱤᱠᱟᱹᱭᱟ ᱥᱮ ᱩᱱᱠᱩ ᱥᱟᱞᱟᱜ ᱧᱟᱯᱟᱢ ᱦᱩᱭᱩᱜᱼᱟ, ᱤᱱᱟᱹ ᱵᱮᱲᱟ ᱱᱟᱦᱟᱜ ᱵᱟᱫ ᱵᱟᱹᱠᱤ ᱠᱟᱛᱷᱟ ᱵᱟᱰᱟᱭᱚᱜ ᱛᱟᱵᱚᱱᱟ᱾ ᱟᱨ ᱛᱤᱱᱟᱹᱜ ᱠᱟᱹᱢᱤ ᱦᱚᱨᱟ ᱞᱟᱦᱟᱜ ᱠᱟᱱ ᱛᱟᱵᱚᱱᱟ, ᱛᱤᱱᱟᱹᱜ ᱪᱮᱫ ᱵᱚᱱ ᱪᱤᱠᱟᱹ ᱫᱟᱲᱮᱭᱟᱜ ᱠᱟᱱᱟ, ᱱᱚᱣᱟ ᱤᱫᱤ ᱠᱟᱛᱮ ᱱᱟᱦᱟᱜ ᱱᱤᱛᱚᱜ ᱠᱟᱹᱢᱤ ᱦᱚᱨᱟ ᱫᱚ ᱥᱮᱴᱮᱨ ᱟᱠᱟᱱᱟ᱾ ᱛᱮᱦᱮᱧᱟᱜ ᱦᱤᱡᱩᱜ ᱠᱚᱞᱮᱠᱴᱚᱨ ᱚᱯᱷᱤᱥ, ᱚᱱᱟ ᱵᱤᱥᱚᱭ ᱛᱮ ᱞᱟᱹᱭ ᱢᱮ᱾ ᱛᱚ ᱛᱮᱦᱮᱧ ᱠᱚᱞᱮᱠᱴᱚᱨ ᱦᱤᱡᱩᱜ ᱨᱮᱱᱟᱜ ᱠᱟᱛᱷᱟ ᱦᱩᱭᱱᱟ ᱠᱤ ᱪᱟᱞᱟᱣᱮᱱ 20 ᱛᱟᱹᱨᱤᱠᱷ ᱦᱤᱞᱳᱜ ᱡᱟᱦᱟᱸ ᱢᱤᱫᱴᱟᱝ ᱠᱚᱞᱮᱠᱴᱚᱨ ᱨᱮᱦᱚᱸ ᱮᱢ ᱞᱮᱱᱟ, ᱛᱷᱟᱱᱟ ᱨᱮᱦᱚᱸ ᱮᱢ ᱞᱮᱱ ᱛᱟᱦᱮᱸ ᱡᱚᱝ, ᱚᱱᱟ ᱤᱫᱤ ᱠᱟᱛᱮ 30 ᱛᱟᱹᱨᱤᱠᱷ ᱮᱥᱰᱤᱯᱤᱳ, ᱥᱚᱵ ᱠᱚᱞᱮᱠᱴᱚᱨ ᱟᱨ ᱟᱭᱟᱭᱥᱤ ᱢᱟᱫᱽᱫᱷᱚᱢ ᱛᱮ ᱢᱤᱫᱴᱟᱝ ᱮᱥᱰᱤᱯᱤᱳ ᱚᱯᱷᱤᱥ ᱨᱮ ᱫᱩᱯᱲᱩᱵ ᱫᱚᱦᱚ ᱞᱮᱱᱟ᱾ ᱛᱚ ᱚᱱᱟ ᱫᱩᱯᱲᱩᱵ ᱠᱟᱛᱮ ᱥᱚᱵ ᱠᱚᱞᱮᱠᱴᱚᱨ ᱟᱫᱮᱥ ᱮ ᱮᱢᱟᱫ ᱠᱚ ᱛᱟᱦᱮᱸ ᱡᱚᱜ, ᱚᱱᱟ ᱥᱚᱛᱛᱮ ᱵᱤ ᱛᱮᱦᱮᱧ ᱢᱤᱫᱴᱟᱝ ᱴᱟᱭᱤᱢ ᱠᱚ ᱮᱢᱟᱫ ᱞᱮ ᱛᱟᱦᱮᱸ ᱡᱚᱜ 48 ᱜᱷᱚᱱᱴᱟ᱾ 48 ᱜᱷᱚᱱᱴᱟ ᱯᱚᱨᱮ ᱵᱤ ᱛᱮᱦᱮᱧ ᱢᱟᱱᱮ ᱟᱠᱚ ᱪᱮᱫ ᱦᱚᱸ ᱵᱟᱠᱚ ᱠᱟᱹᱢᱤ ᱟᱠᱟᱫ ᱛᱮ ᱟᱨ ᱢᱤᱫ ᱫᱷᱟᱣ ᱛᱮᱦᱮᱧ ᱜᱨᱤᱵᱷᱟᱱᱥ ᱨᱮ ᱠᱚᱞᱮᱠᱴᱚᱨ ᱞᱮ ᱮᱢ ᱟᱠᱟᱫᱮᱭᱟ᱾ ᱟᱨ ᱠᱚᱞᱮᱠᱴᱚᱨ ᱮᱢ ᱠᱟᱛᱮ ᱠᱚᱞᱮᱠᱴᱚᱨ ᱟᱨᱦᱚᱸ ᱢᱤᱫ ᱫᱷᱟᱣ ᱟᱞᱮ ᱥᱟᱡᱮᱥᱚᱱ ᱮ ᱮᱢᱟᱫ ᱞᱮᱭᱟ ᱠᱤ ᱥᱚᱵ ᱠᱚᱞᱮᱠᱴᱚᱨ ᱜᱮ ᱫᱟᱭᱤᱛᱛᱚᱧ ᱮᱢᱟᱭ ᱠᱟᱱᱟ, ᱱᱚᱰᱮ ᱚᱞ ᱠᱟᱛᱮ ᱤᱧ ᱮᱢᱟ ᱯᱮ ᱠᱟᱱᱟ ᱟᱨ ᱩᱱᱤᱜᱮ ᱵᱩᱡᱷᱟᱹᱣᱟᱭ᱾ ᱟᱨ ᱥᱚᱵ ᱠᱚᱞᱮᱠᱴᱚᱨ ᱥᱟᱞᱟᱜ ᱧᱟᱯᱟᱢ ᱯᱚᱨᱮ ᱡᱮ ᱠᱤᱱᱟ ᱡᱟᱦᱟᱸ ᱠᱤᱪᱷᱤ ᱵᱟᱲᱟᱭᱚᱜᱼᱟ ᱠᱟᱛᱷᱟ᱾ ᱥᱚᱵ ᱠᱚᱞᱮᱠᱴᱚᱨ ᱛᱤᱥ ᱟᱯᱮ ᱥᱟᱞᱟᱜ ᱫᱚᱭ ᱫᱩᱲᱩᱵᱼᱟ? ᱛᱚ ᱚᱱᱟ ᱦᱟᱸᱜ ᱱᱚᱰᱮ ᱠᱷᱚᱱ ᱟᱡ ᱮ ᱩᱰᱩᱠ ᱞᱮᱱᱠᱷᱟᱱ ᱜᱮ ᱦᱟᱸᱜ ᱟᱞᱮ ᱟᱡ ᱞᱮ ᱧᱮᱯᱮᱞᱮᱭᱟ, ᱫᱮᱠᱷᱟᱭᱮᱭᱟᱞᱮ᱾ ᱟᱨ ᱛᱤᱥ ᱪᱮᱫ ᱮ ᱞᱟᱹᱭ ᱟᱞᱮ ᱠᱟᱱᱟ, ᱚᱱᱟ ᱚᱱᱩᱥᱟᱨ ᱦᱟᱸᱜ ᱞᱮ ᱠᱟᱹᱢᱤ ᱦᱚᱨᱟ ᱞᱮ ᱢᱟᱲᱟᱝ ᱥᱮᱫ᱾ ᱟᱨ ᱢᱟᱹᱡᱷᱤ ᱠᱚ ᱪᱮᱫ ᱠᱚᱵᱤᱱ ᱢᱮᱥᱮᱡᱽ ᱟᱠᱚ ᱠᱟᱱᱟ? ᱢᱟᱹᱡᱷᱤ ᱠᱚᱫᱚ ᱡᱚᱛᱚ ᱠᱤ ᱥᱟᱱᱟᱢ ᱜᱮ ᱨᱮᱰᱤ ᱨᱮᱵᱚᱱ ᱛᱟᱦᱮᱱ ᱢᱟ, ᱥᱟᱱᱟᱢ ᱢᱟᱹᱡᱷᱤ ᱜᱮ ᱵᱷᱚᱸᱡᱽ ᱫᱤᱥᱚᱢ ᱨᱮᱱ ᱯᱟᱨᱜᱟᱱᱟ ᱠᱚ ᱡᱚᱛᱚ ᱟᱨ ᱢᱟᱹᱡᱷᱤ ᱦᱚᱯᱚᱱ ᱠᱷᱚᱱ ᱡᱚᱛᱚ ᱨᱮᱰᱤ ᱜᱮ ᱨᱮᱵᱚᱱ ᱛᱟᱦᱮᱱ ᱢᱟ᱾ ᱡᱩᱫᱤ ᱵᱟ ᱥᱚᱨᱠᱟᱨ ᱱᱚᱝᱠᱟᱱᱟᱜ ᱡᱤᱱᱤᱥ ᱵᱟᱭ ᱟᱸᱡᱚᱢᱮᱜᱼᱟ ᱠᱤ ᱴᱷᱤᱠ ᱵᱷᱟᱵᱮ ᱨᱮ ᱯᱚᱫᱚᱠᱷᱮᱯ ᱵᱟᱭ ᱤᱫᱤᱭᱮᱜᱼᱟ, ᱟᱜᱟᱢᱤ ᱫᱤᱱ ᱨᱮ ᱦᱩᱞ ᱞᱟᱹᱜᱤᱫ ᱛᱮ ᱟᱵᱚ ᱡᱚᱛᱚ ᱵᱚᱱ ᱢᱚᱭᱩᱨᱵᱷᱚᱸᱡᱽ ᱡᱟᱠᱟᱛ, ᱵᱷᱚᱸᱡᱽ ᱫᱤᱥᱚᱢ ᱨᱤᱱ ᱭᱟ ᱵᱷᱟᱨᱚᱛ ᱡᱟᱠᱟᱛ ᱨᱮ ᱩᱰᱤᱥᱟ ᱯᱚᱱᱚᱛ ᱫᱷᱟᱨᱮ ᱟᱰᱮ ᱴᱚᱞᱟ ᱠᱤ ᱟᱰᱮ ᱯᱚᱱᱚᱛ ᱠᱚ ᱦᱚᱸ ᱠᱟᱹᱡ ᱜᱚᱲᱚ ᱥᱚᱯᱚᱦᱚᱫ ᱨᱮᱯᱮ ᱛᱟᱦᱮᱱᱟ᱾ ᱴᱷᱤᱠ ᱜᱮᱭᱟ᱾